ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱯᱮᱜᱟᱥᱟᱥ ᱨᱤᱯᱳᱨᱴ ᱤᱫᱤ ᱠᱟᱛᱮ ᱠᱟᱛᱷᱟ ᱨᱟᱯᱟᱪᱟᱜ, ᱟᱥᱟᱢ ᱢᱤᱡᱳᱨᱟᱢ ᱥᱤᱢᱟᱹ ᱟᱲᱮ ᱨᱮ ᱛᱟᱯᱟᱢ ᱛᱩᱯᱩᱫ ᱜᱷᱚᱴᱚᱱ ᱜᱷᱟᱞᱚᱜ ᱡᱩᱫᱟᱹ ᱡᱩᱫᱟᱹ ᱥᱟᱛᱟᱢ ᱠᱚ ᱤᱫᱤ ᱠᱟᱛᱮ ᱵᱤᱨᱳᱫᱷᱤ ᱠᱚᱣᱟᱜ ᱜᱩᱞᱢᱟᱞ ᱠᱷᱟᱹᱛᱤᱨ ᱛᱮᱦᱮᱧ ᱦᱚᱸ ᱫᱚᱨᱵᱟᱨ ᱨᱮᱱᱟᱜ ᱵᱟᱱᱟᱨ ᱠᱟᱸᱫᱷᱟ ᱨᱮᱭᱟᱜ ᱠᱟᱹᱢᱤ ᱫᱚ ᱴᱷᱟᱠᱮᱫ ᱮᱱᱟ᱾ ᱦᱟᱱᱛᱮ ᱨᱟᱡᱽᱡᱚᱥᱚᱵᱷᱟ ᱨᱮᱦᱚᱸ ᱤᱱᱟᱹ ᱠᱚ ᱤᱥᱩ ᱠᱷᱟᱹᱛᱤᱨ ᱵᱤᱨᱳᱫᱷᱤ ᱠᱚᱫᱚ ᱣᱮᱞ ᱨᱮ ᱟᱬᱜᱚ ᱠᱟᱛᱮ ᱜᱩᱞᱢᱟᱞ ᱠᱚ ᱮᱦᱚᱵ ᱠᱮᱫᱼᱟ᱾ ᱤᱱᱟᱹ ᱛᱟᱭᱚᱢ ᱪᱟᱭᱨᱮᱛ ᱢᱟᱱᱚᱛᱟᱱ ᱵᱷᱮᱝᱠᱟᱭᱟ ᱱᱟᱭᱰᱩ ᱫᱚ 2 ᱴᱟᱲᱟᱝ ᱦᱟᱹᱵᱤᱡ ᱜᱟᱞᱢᱟᱨᱟᱣ ᱫᱚᱭ ᱛᱷᱩᱠᱟᱹᱢ ᱫᱚᱦᱚ ᱠᱟᱜᱼᱟ᱾ ᱫᱚᱨᱵᱟᱨ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ, ᱵᱤᱡᱮᱯᱤ ᱯᱟᱨᱥᱮᱛ ᱢᱟᱱᱚᱛᱟᱱ ᱡᱮᱯᱤ ᱱᱟᱰᱰᱟ ᱥᱟᱶᱛᱮ ᱟᱭᱢᱟ ᱱᱮᱛᱟ ᱥᱮᱞᱮᱫ ᱨᱮᱠᱚ ᱛᱟᱦᱮᱸ ᱠᱟᱱᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱫᱚ ᱛᱮᱦᱮᱧ ᱥᱨᱤᱱᱚᱜᱚᱨ ᱨᱮ ᱠᱟᱥᱢᱤᱨ ᱡᱮᱜᱮᱛ ᱵᱤᱨᱫᱟᱹᱜᱟᱲ ᱨᱮ 19 ᱟᱱᱟᱜ ᱯᱩᱨᱟᱹᱣ ᱢᱤᱫᱩᱱ ᱨᱮᱭ ᱥᱮᱴᱮᱨ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱱᱟᱣᱟ ᱫᱤᱞᱞᱤ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱟᱶ ᱮ ᱫᱩᱲᱩᱵ ᱧᱟᱯᱟᱢ ᱮᱱᱟ᱾ ᱱᱟᱱᱟ ᱦᱩᱱᱟᱹᱨ ᱥᱟᱛᱟᱢ ᱠᱚ ᱤᱫᱤ ᱠᱟᱛᱮ ᱠᱮᱱᱫᱨᱚ ᱟᱨ ᱯᱚᱱᱚᱛᱟᱜ ᱮᱯᱮᱨᱦᱮᱸᱰᱮ ᱛᱟᱞᱟᱛᱮ ᱢᱟᱱᱚᱛᱤᱭᱟᱹ ᱵᱮᱱᱟᱨᱡᱤ ᱟᱨ ᱢᱟᱱᱚᱛᱟᱱ ᱱᱚᱨᱮᱱᱫᱨᱚ ᱢᱳᱫᱤ ᱢᱩᱫᱽᱨᱮ ᱚᱱᱢᱟᱱ ᱛᱟᱞᱟ ᱜᱷᱚᱱᱴᱟ ᱜᱟᱱ ᱜᱟᱯᱟᱞᱢᱟᱨᱟᱣ ᱦᱩᱭ ᱮᱱᱟ᱾ ᱛᱟᱭᱚᱢ ᱢᱩᱠᱷᱭᱚᱢᱚᱱᱛᱨᱤ ᱫᱚ ᱠᱷᱚᱵᱚᱨᱤᱭᱟᱹ ᱠᱚᱭ ᱢᱮᱛᱟᱫ ᱠᱚᱣᱟ, ᱩᱱᱤ ᱫᱚ ᱯᱚᱱᱚᱛ ᱞᱟᱹᱜᱤᱫ ᱟᱨᱦᱚᱸ ᱵᱟᱹᱲᱛᱤ ᱠᱟᱭᱛᱮ ᱵᱷᱮᱠᱥᱤᱱ ᱢᱟᱨᱟᱝ ᱢᱚᱱᱛᱨᱤ ᱴᱷᱮᱡ ᱮ ᱠᱷᱚᱡ ᱟᱠᱟᱫᱼᱟ᱾ ᱢᱟᱱᱚᱛᱤᱭᱟᱹ ᱵᱮᱱᱟᱨᱡᱤ ᱫᱚᱭ ᱢᱮᱱ ᱠᱮᱫᱼᱟ, ᱮᱴᱟᱜ ᱯᱚᱱᱚᱛ ᱛᱩᱞᱩᱡ ᱨᱮ ᱠᱚᱢ ᱴᱤᱠᱟᱹ ᱮᱢ ᱟᱠᱟᱱᱟ᱾ ᱵᱟᱝᱞᱟ ᱞᱟᱹᱜᱤᱫ ᱫᱚ ᱟᱨᱦᱚᱸ ᱵᱟᱹᱲᱛᱤ ᱵᱷᱮᱠᱥᱤᱱ ᱞᱟᱹᱠᱛᱤ᱾ ᱢᱟᱨᱟᱝ ᱢᱚᱱᱛᱨᱤ ᱫᱚ ᱱᱚᱣᱟ ᱤᱫᱤ ᱠᱟᱛᱮᱭ ᱩᱭᱦᱟᱹᱨ ᱵᱷᱟᱵᱽᱱᱟᱭᱟ ᱢᱮᱱᱛᱮ ᱢᱮᱱ ᱟᱠᱟᱫᱼᱟ᱾ ᱢᱟᱨᱟᱝ ᱢᱚᱱᱛᱨᱤ ᱥᱟᱶ ᱧᱟᱯᱟᱢ ᱞᱟᱦᱟ ᱠᱚᱝᱜᱨᱮᱥ ᱱᱮᱛᱟ ᱠᱚᱢᱚᱞᱱᱟᱛᱷ ᱟᱨ ᱟᱱᱚᱱᱫᱚ ᱥᱚᱨᱢᱟ ᱥᱟᱶ ᱦᱚᱸᱭ ᱧᱟᱯᱟᱢ ᱛᱟᱨᱟ ᱟᱠᱟᱱᱟ᱾ ᱜᱟᱯᱟ ᱫᱚ ᱢᱟᱱᱚᱛᱤᱭᱟᱹ ᱥᱳᱱᱤᱭᱟ ᱜᱟᱱᱫᱷᱤ ᱥᱟᱶ ᱦᱚᱸᱭ ᱧᱟᱯᱟᱢ ᱛᱚᱨᱟᱜᱼᱟ ᱢᱮᱱᱛᱮ ᱢᱟᱱᱚᱛᱤᱭᱟᱹ ᱵᱮᱱᱟᱨᱡᱤ ᱫᱚᱭ ᱢᱮᱱ ᱟᱠᱟᱫᱼᱟ᱾ ᱴᱳᱠᱤᱭᱳ ᱚᱞᱤᱢᱯᱤᱠᱥ ᱨᱮ ᱦᱟᱢᱟᱞ ᱛᱩᱞ ᱨᱮ ᱨᱩᱯᱟᱹᱭ ᱦᱟᱢᱮᱴ ᱠᱮᱫ ᱢᱤᱨᱟᱵᱟᱭ ᱪᱟᱱᱩ ᱫᱚ ᱦᱚᱞᱟᱱᱚᱜ ᱫᱤᱥᱚᱢ ᱮ ᱨᱩᱣᱟᱹᱲ ᱦᱮᱡ ᱟᱠᱟᱱᱟ᱾ ᱫᱤᱞᱞᱤ ᱨᱮ ᱪᱟᱱᱩ ᱟᱨ ᱟᱹᱡᱤᱡ ᱟᱪᱮᱛᱤᱭᱟᱹ ᱵᱤᱡᱚᱭ ᱥᱚᱨᱢᱟ ᱫᱚᱠᱚ ᱟᱛᱟᱝ ᱫᱟᱨᱟᱢ ᱠᱮᱫ ᱠᱤᱱᱟ᱾ ᱟᱠᱷᱲᱟ ᱨᱮ ᱠᱮᱱᱫᱨᱤᱭᱚ ᱠᱷᱮᱞᱚᱸᱰ ᱥᱟᱶ ᱡᱩᱣᱟᱹᱱ ᱩᱯᱠᱟᱹᱨ ᱢᱚᱱᱛᱨᱤ ᱢᱟᱱᱚᱛᱟᱱ ᱚᱱᱩᱨᱟᱜᱽ ᱴᱷᱟᱠᱩᱨ, ᱠᱷᱮᱞᱚᱸᱰ ᱡᱚᱜᱚ ᱢᱚᱱᱛᱨᱤ ᱢᱟᱱᱚᱛᱟᱱ ᱱᱤᱥᱤᱛ ᱯᱨᱟᱢᱟᱱᱤᱠ, ᱢᱚᱱᱛᱨᱤ ᱢᱟᱱᱚᱛᱟᱱ ᱠᱤᱨᱮᱱ ᱨᱤᱡᱤᱡᱩ, ᱢᱟᱱᱚᱛᱟᱱ ᱥᱚᱨᱵᱟᱱᱚᱱᱫ ᱥᱚᱱᱳᱣᱟᱞ, ᱡᱤ ᱠᱤᱥᱟᱱ ᱨᱮᱰᱰᱤ ᱥᱟᱶᱛᱮ ᱟᱭᱢᱟ ᱟᱹᱢᱟᱹᱞᱤᱭᱟᱹ ᱠᱚᱠᱚ ᱛᱟᱦᱮᱸ ᱠᱟᱱᱟ᱾ ᱢᱚᱱᱤᱯᱩᱨ ᱨᱤᱱᱤᱡ ᱢᱩᱠᱷᱭᱚᱢᱚᱱᱛᱨᱤ ᱢᱟᱱᱚᱛᱟᱱ ᱮᱱ ᱵᱤᱨᱮᱱ ᱥᱤᱝ ᱫᱚ ᱪᱟᱱᱩ 1 ᱠᱟᱨᱳᱲ ᱴᱟᱠᱟ ᱥᱤᱨᱯᱷᱟᱹ ᱮᱢ ᱨᱮᱱᱟᱜ ᱮ ᱪᱷᱟᱹᱴᱭᱟᱹᱨ ᱟᱠᱟᱫᱼᱟ᱾ ᱢᱮᱱ ᱛᱚᱨᱟ ᱞᱮᱠ ᱠᱟᱱᱟ, ᱯᱟᱨᱚᱢᱮᱱ ᱧᱩᱦᱩᱢ ᱢᱟᱦᱟ ᱦᱤᱞᱚᱜ ᱴᱳᱠᱤᱭᱳ ᱚᱞᱤᱢᱯᱤᱠᱥ ᱛᱤᱨᱞᱟᱹ ᱠᱚᱣᱟᱜ ᱦᱟᱢᱟᱞ ᱛᱩᱞ ᱨᱮ 49 ᱠᱮᱡᱤ ᱵᱤᱵᱷᱟᱜᱽ ᱨᱮ ᱢᱤᱨᱟᱵᱟᱭ ᱪᱟᱱᱩ ᱫᱚ ᱨᱩᱯᱟᱹ ᱯᱟᱴᱟ ᱦᱟᱢᱮᱴ ᱠᱟᱛᱮ ᱱᱟᱜᱟᱢ ᱨᱮᱭ ᱠᱷᱚᱫᱟ ᱠᱮᱫᱼᱟ᱾ ᱫᱤᱥᱚᱢ ᱨᱮ ᱫᱤᱱᱟᱹᱢ ᱦᱤᱞᱚᱜᱟᱜ ᱠᱳᱨᱳᱱᱟ ᱩᱱᱩᱪᱟᱹᱨ ᱫᱚ ᱟᱹᱰᱤ ᱛᱮᱫ ᱠᱚᱢ ᱟᱠᱟᱱᱟ᱾ ᱠᱮᱱᱫᱨᱤᱭᱚ ᱦᱚᱲᱢᱚ ᱥᱟᱶᱦᱟᱨ ᱢᱚᱱᱛᱨᱚᱠᱟᱜ ᱛᱮᱦᱮᱧ ᱥᱮᱛᱟᱜᱟᱜ ᱨᱤᱯᱳᱨᱴ ᱨᱮ ᱵᱟᱲᱟᱭ ᱧᱟᱢ ᱟᱠᱟᱱᱟ, 24 ᱜᱷᱚᱱᱴᱟ ᱨᱮ ᱱᱟᱣᱟ ᱠᱟᱨᱛᱮ ᱠᱚ ᱯᱟᱲᱟᱣ ᱟᱠᱟᱱᱟ 29,638 ᱡᱚᱱᱟ᱾ ᱦᱚᱞᱟ ᱱᱚᱣᱟ ᱨᱮᱭᱟᱜ ᱞᱮᱠᱷᱟ ᱛᱟᱦᱮᱸ ᱠᱟᱱᱟ 38,361᱾ ᱵᱮᱥ ᱟᱠᱟᱱᱟ ᱠᱚ 42,363 ᱡᱚᱱᱟ, ᱡᱟᱦᱟᱸ ᱫᱚ ᱞᱟᱦᱟ ᱦᱤᱞᱚᱜᱟᱜ ᱠᱷᱚᱱᱟᱜ 7000 ᱜᱟᱱ ᱵᱟᱹᱲᱛᱤ᱾ 24 ᱜᱷᱚᱱᱴᱟ ᱨᱮ ᱜᱚᱡ ᱟᱠᱟᱱᱟ ᱠᱚ 415 ᱡᱚᱱᱟ᱾ ᱦᱚᱞᱟ ᱱᱚᱣᱟ ᱨᱮᱱᱟᱜ ᱞᱮᱠᱷᱟ ᱛᱟᱦᱮᱸ ᱠᱟᱱᱟ 416᱾ ᱵᱮᱥ ᱟᱠᱟᱱᱟ ᱠᱚ 197.40 ᱦᱤᱸᱥ᱾ ᱟᱥᱟᱢ ᱢᱤᱡᱳᱨᱟᱢ ᱥᱤᱢᱟᱹ ᱟᱲᱮ ᱨᱮᱱᱟᱜ ᱞᱟᱭᱞᱟᱯᱩᱨ ᱨᱮ ᱢᱮᱱᱟᱜ ᱠᱟᱪᱷᱟᱲ ᱡᱮᱞᱟ ᱥᱟᱥᱚᱱᱤᱭᱟᱹ ᱫᱚ ᱫᱷᱚᱞᱟᱠᱷᱟᱞ ᱠᱷᱚᱱᱟᱜ ᱢᱤᱡᱳ ᱠᱚᱠᱚ ᱞᱟᱜᱟᱭᱮᱫ ᱠᱚ ᱚᱠᱛᱚ ᱴᱚᱴᱷᱟ ᱨᱮ ᱨᱟᱸᱜᱟᱣᱱᱟ ᱥᱤᱨᱡᱟᱹᱣ ᱮᱱᱟ᱾ ᱱᱚᱣᱟ ᱜᱷᱚᱴᱚᱱ ᱨᱮ ᱟᱥᱟᱢ ᱯᱩᱞᱤᱥ ᱨᱮᱱ ᱛᱩᱨᱩᱭ ᱜᱚᱴᱟᱝ ᱡᱚᱣᱟᱱ ᱫᱚ ᱜᱚᱡ ᱮᱱᱟ ᱠᱚ, ᱜᱷᱟᱹᱞ ᱟᱠᱟᱱᱟ ᱠᱚ ᱟᱭᱢᱟ ᱦᱚᱲ᱾ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱟᱱ ᱦᱮᱢᱚᱱᱛᱚ ᱵᱤᱥᱥᱚ ᱠᱚᱨᱢᱟ ᱫᱚ ᱨᱟᱸᱜᱟᱣᱱᱟ ᱦᱟᱹᱨᱥᱩᱲ ᱞᱟᱹᱜᱤᱫ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱴᱷᱮᱱ ᱫᱟᱨᱟᱢ ᱠᱟᱜ ᱞᱟᱹᱜᱤᱫ ᱮ ᱫᱟᱹᱵᱤ ᱟᱠᱟᱫᱼᱟ᱾ ᱠᱮᱱᱫᱨᱤᱭᱚ ᱥᱮᱪᱮᱫ ᱢᱚᱱᱛᱨᱤ ᱢᱟᱱᱚᱛᱟᱱ ᱫᱷᱚᱨᱢᱮᱱᱫᱨᱚ ᱯᱨᱚᱫᱷᱟᱱ ᱫᱚ ᱢᱤᱫ ᱴᱩᱭᱤᱴ ᱵᱟᱨᱛᱮ ᱛᱟᱞᱟᱛᱮ ᱢᱮᱱ ᱟᱠᱟᱫᱟᱭ, IIT ᱨᱮ ᱵᱷᱚᱨᱛᱤᱜ ᱞᱟᱹᱜᱤᱫ ᱮᱰᱵᱷᱟᱱᱥ ᱡᱚᱭᱮᱱᱴ ᱮᱱᱴᱨᱟᱱᱥ ᱵᱤᱰᱟᱹᱣ ᱫᱚ 3 ᱚᱠᱴᱳᱵᱚᱨ ᱦᱤᱞᱚᱜ ᱥᱟᱯᱲᱟᱣ ᱟᱠᱟᱱᱟ᱾ ᱥᱟᱱᱟᱢ ᱞᱮᱠᱟᱱ ᱠᱳᱵᱷᱤᱰ ᱵᱤᱫᱷᱤ ᱢᱟᱱᱟᱣ ᱠᱟᱛᱮ ᱵᱤᱰᱟᱹᱣ ᱫᱚ ᱦᱩᱭᱩᱜᱚᱜᱼᱟ᱾ ᱴᱳᱠᱤᱭᱳ ᱚᱞᱤᱢᱯᱤᱠ ᱨᱮ ᱵᱷᱟᱨᱚᱛᱟᱜ ᱠᱚᱲᱟ ᱦᱚᱯᱚᱱ ᱠᱚᱣᱟᱜ ᱦᱚᱠᱤ ᱫᱚᱞ ᱫᱚ ᱛᱮᱦᱮᱧ ᱜᱨᱩᱯ ᱨᱮᱱᱟᱜ ᱛᱮᱥᱟᱨ ᱢᱮᱪ ᱨᱮ ᱥᱯᱮᱱ 3-0 ᱜᱳᱞ ᱛᱮᱭ ᱯᱟᱹᱦᱩᱲ ᱠᱮᱫᱮᱭᱟ᱾ ᱞᱟᱦᱟ ᱨᱮᱱᱟᱜ ᱢᱮᱪ ᱨᱮ ᱚᱥᱴᱨᱮᱞᱤᱭᱟ ᱴᱷᱮᱡ 7-1 ᱜᱳᱞ ᱛᱮᱭ ᱯᱟᱹᱦᱩᱲᱮᱱ ᱛᱟᱭᱚᱢ ᱵᱷᱟᱨᱚᱛ ᱫᱚ ᱛᱮᱦᱮᱧ ᱮ ᱥᱟᱦᱮᱫ ᱨᱩᱣᱟᱹᱲ ᱟᱠᱟᱫᱼᱟ᱾ ᱢᱮᱪ ᱨᱮᱱᱟᱜ 14 ᱴᱤᱲᱤᱡ ᱨᱮ ᱥᱤᱢᱨᱚᱱᱡᱤᱛ ᱥᱤᱝ ᱟᱨ 15 ᱟᱨ 51 ᱴᱤᱲᱤᱡ ᱨᱮ ᱨᱩᱯᱤᱱᱫᱚᱨ ᱯᱟᱞ ᱥᱤᱝ ᱫᱚ ᱵᱷᱟᱨᱚᱛ ᱯᱟᱦᱴᱟ ᱠᱷᱚᱱ ᱠᱤᱱ ᱜᱳᱞ ᱠᱮᱫᱼᱟ᱾ ᱫᱟᱨᱟᱠᱟᱱ ᱥᱟᱹᱨᱫᱤ ᱢᱟᱦᱟ ᱦᱤᱞᱚᱜ ᱵᱷᱟᱨᱚᱛ ᱫᱚ ᱟᱨᱡᱮᱱᱴᱤᱱᱟ ᱵᱤᱨᱩᱫᱽ ᱨᱮᱭ ᱥᱟᱢᱟᱝᱚᱜᱼᱟ᱾ ᱠᱚᱞᱚᱢᱵᱳ ᱨᱮ ᱛᱮᱦᱮᱧ ᱥᱤᱨᱤᱡᱽ ᱨᱮᱱᱟᱜ ᱫᱚᱥᱟᱨ T20 match ᱨᱮ ᱵᱷᱟᱨᱚᱛ ᱫᱚ ᱥᱨᱤᱞᱚᱝᱠᱟ ᱵᱤᱨᱩᱫᱽ ᱨᱮ ᱠᱷᱮᱞᱟ᱾ ᱠᱷᱮᱞᱚᱸᱰ ᱫᱚ ᱮᱦᱚᱵᱚᱜᱼᱟ ᱧᱤᱫᱟᱹ 8 ᱴᱟᱲᱟᱝ ᱚᱠᱛᱚ᱾ ᱯᱮᱱᱮ ᱢᱮᱪ ᱨᱮᱱᱟᱜ ᱥᱤᱨᱤᱡᱽ ᱨᱮ ᱵᱷᱟᱨᱚᱛ ᱫᱚ ᱥᱤᱸᱜᱮ ᱢᱟᱦᱟ ᱦᱤᱞᱚᱜ ᱯᱩᱭᱞᱩ 38 ᱨᱟᱱ ᱛᱮ ᱫᱟᱲᱮ ᱠᱟᱛᱮ 1-0 ᱛᱮᱭ ᱞᱟᱦᱟ ᱟᱠᱟᱱᱟ᱾ ᱵᱷᱟᱨᱚᱛ ᱴᱷᱮᱡ ᱱᱤᱛᱚᱜ ᱥᱤᱨᱤᱡᱽ ᱦᱟᱢᱮᱴ ᱨᱮᱱᱟᱜ ᱥᱩᱡᱳᱜᱽ, ᱱᱚᱛᱮ ᱥᱨᱤᱞᱚᱝᱠᱟ ᱴᱷᱮᱡ ᱱᱚᱣᱟ ᱢᱮᱪ ᱨᱩᱣᱟᱹᱲ ᱨᱮ ᱨᱩᱣᱟᱹᱲ ᱦᱤᱡᱩᱜ ᱞᱟᱹᱜᱤᱫ ᱮ ᱞᱟᱹᱲᱦᱟᱹᱭᱟ᱾ ᱢᱟᱨᱠᱤᱱ ᱵᱤᱫᱮᱥ ᱢᱚᱱᱛᱨᱤ ᱮᱱᱴᱚᱱᱤ ᱡᱮ ᱵᱞᱤᱝᱠᱮᱱ ᱫᱚ ᱵᱟᱨ ᱢᱟᱦᱟᱨᱤ ᱥᱟᱸᱜᱷᱟᱨ ᱨᱮ ᱛᱮᱦᱮᱧ ᱱᱟᱣᱟ ᱫᱤᱞᱞᱤ ᱦᱤᱡᱩᱜ ᱠᱟᱱᱟᱭ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾